ᱡᱷᱟᱲᱠᱷᱚᱸᱰ ᱯᱚᱱᱚᱛ ᱟᱹᱫᱤᱵᱟᱹᱥᱤ ᱠᱚᱣᱟᱜ ᱜᱟᱲ ᱠᱟᱱᱟ, ᱢᱮᱱᱠᱷᱟᱱ ᱚᱱᱟ ᱯᱚᱱᱚᱛ ᱨᱮᱜᱮ ᱥᱟᱱᱛᱟᱲᱤ ᱛᱮ ᱡᱟᱹᱥᱛᱤ ᱱᱤᱭᱳᱜᱽ ᱵᱟᱝ ᱦᱩᱭᱩᱜ ᱠᱟᱱᱟ᱾ ᱡᱟᱦᱟᱸ ᱨᱮ ᱡᱷᱟᱲᱠᱷᱚᱸᱰ ᱯᱚᱱᱚᱛ ᱨᱮᱱᱟᱜ ᱤᱥᱴ ᱥᱤᱝᱵᱷᱩᱢ ᱦᱚᱱᱚᱛ ᱨᱮ ᱥᱟᱱᱛᱟᱲᱤ ᱢᱟᱪᱮᱫ ᱵᱟᱵᱚᱫ 11 ᱜᱚᱴᱟᱝ ᱥᱤᱴ ᱟᱨ ᱵᱮᱝᱜᱚᱞᱤ ᱞᱟᱹᱜᱤᱫ 81 ᱜᱚᱴᱟᱝ ᱥᱤᱴ ᱯᱨᱟᱭᱢᱟᱨᱤ ᱴᱤᱪᱟᱨ ᱵᱚᱦᱟᱞᱤ ᱞᱟᱹᱜᱤᱫ ᱱᱳᱴᱤᱯᱷᱤᱠᱮᱥᱚᱱ ᱮ ᱡᱟᱹᱨᱤ ᱠᱟᱫᱟᱭ᱾ ᱟᱨ ᱚᱱᱟ ᱵᱤᱨᱩᱫᱷ ᱠᱟᱛᱮ ᱜᱮ ᱜᱷᱟᱴᱥᱤᱞᱟ ᱢᱟᱹᱡᱷᱤ ᱢᱚᱦᱚᱞ ᱨᱮ ᱥᱟᱱᱛᱟᱲ ᱯᱟᱹᱴᱷᱩᱣᱟᱹ ᱜᱟᱶᱛᱟ ᱡᱷᱟᱲᱠᱷᱚᱸᱰ ᱯᱚᱱᱚᱛ ᱨᱮᱱ ᱥᱤᱨᱟᱹ ᱢᱚᱱᱛᱨᱤ ᱪᱟᱢᱯᱟᱭ ᱥᱚᱨᱮᱱ ᱫᱟᱹᱵᱤ ᱥᱟᱠᱟᱢ ᱠᱚ ᱪᱟᱞ ᱟᱫᱮᱭᱟ᱾ ᱡᱚᱦᱟᱨ, ᱥᱟᱱᱟᱢ ᱠᱚᱜᱮ ᱥᱟᱹᱜᱩᱱ ᱫᱟᱨᱟᱢ ᱴᱨᱟᱭᱤᱵᱽ ᱴᱤᱵᱷᱤ ᱨᱮ᱾ ᱫᱮᱞᱟ ᱵᱚᱱ ᱛᱮᱦᱮᱧ ᱜᱷᱟᱴᱥᱤᱞᱟᱹ ᱢᱟᱹᱡᱷᱤ ᱢᱟᱦᱟᱞ ᱨᱮ ᱥᱟᱱᱛᱟᱲ ᱯᱟᱹᱴᱷᱩᱣᱟᱹ ᱜᱟᱶᱛᱟ ᱦᱟᱜ ᱢᱤᱫ ᱢᱟᱦᱟ ᱨᱮᱱᱟᱜ ᱜᱟᱞᱢᱟᱨᱟᱣ ᱦᱩᱭᱩᱜ ᱠᱟᱱᱟ, ᱚᱱᱟ ᱨᱮᱱᱟᱜ ᱟᱹᱦᱤ ᱵᱟᱹᱦᱤ ᱜᱮ ᱧᱮᱞ ᱥᱟᱸᱜᱮ ᱞᱮᱜᱮ ᱵᱚᱱ᱾ ᱟᱞᱮ ᱱᱚᱣᱟ ᱯᱩᱨᱵᱤ ᱥᱤᱝᱵᱷᱩᱢ ᱡᱮᱞᱟ ᱨᱮᱱ ᱯᱟᱹᱴᱷᱩᱣᱟᱹ ᱜᱟᱶᱛᱟ ᱠᱚᱞᱮ ᱫᱩᱲᱩᱵ ᱧᱟᱯᱟᱢ ᱮᱱᱟ ᱟᱨ ᱱᱚᱰᱮ ᱱᱚᱣᱟ ᱞᱮ ᱜᱟᱯᱟᱞᱢᱟᱨᱟᱣ ᱮᱱᱟ, ᱡᱟᱦᱟᱸ ᱥᱚᱨᱠᱟᱨ ᱯᱟᱦᱴᱟ ᱥᱮᱫ ᱠᱷᱚᱱ ᱵᱤᱜᱽᱜᱟᱯᱚᱱᱮ ᱚᱰᱚᱠ ᱞᱮᱫᱼᱟ, ᱯᱟᱨᱟ ᱴᱤᱪᱟᱨ ᱵᱟᱦᱟᱞᱤ ᱞᱮᱠᱟᱛᱮ, ᱵᱷᱟᱥᱟᱣᱟᱨ ᱥᱤᱠᱪᱷᱚᱠ ᱵᱟᱦᱟᱞᱤ ᱞᱮᱠᱟᱛᱮ ᱚᱰᱚᱠ ᱞᱮᱫᱼᱟ᱾ ᱚᱱᱟᱨᱮ ᱯᱩᱨᱵᱤ ᱥᱤᱝᱵᱷᱩᱢ ᱡᱮᱞᱟ ᱨᱮᱫᱚ ᱢᱚᱴᱮ 11ᱴᱤ, ᱡᱟᱦᱟᱸ ᱟᱹᱰᱤ ᱞᱟᱡᱟᱣᱟᱱᱟᱜ ᱢᱤᱫᱴᱟᱝ, 11ᱴᱤ ᱥᱤᱠᱪᱷᱚᱠ ᱠᱚ ᱱᱤᱡᱩᱠᱛᱤᱭᱟ, ᱚᱰᱚᱠ ᱠᱟᱜᱼᱟ ᱠᱚ, ᱟᱨ ᱵᱟᱝᱞᱟ ᱨᱮᱫᱚ 81ᱴᱤ᱾ ᱱᱚᱣᱟ ᱜᱮ ᱪᱤᱠᱟᱹ ᱞᱮᱠᱟᱛᱮ ᱵᱮᱥᱤ ᱠᱷᱚᱱ ᱵᱮᱥᱤ ᱢᱟᱪᱮᱫ ᱠᱚ ᱵᱟᱦᱟᱞᱤᱜ ᱢᱟ, ᱚᱱᱟ ᱨᱮᱭᱟᱜ ᱜᱟᱯᱟᱞᱢᱟᱨᱟᱣ ᱠᱟᱛᱮ ᱟᱨ ᱥᱤᱨᱟᱹ ᱢᱚᱱᱛᱨᱤ ᱟᱨᱫᱟᱥ ᱥᱟᱠᱟᱢ ᱨᱮ ᱪᱟᱞ ᱟᱫᱮᱭᱟ᱾ ᱪᱮᱫ ᱞᱟᱹᱭ ᱠᱮᱫᱟᱭ ᱚᱱᱟ ᱥᱟᱠᱟᱢ ᱧᱟᱢ ᱠᱟᱛᱮ? ᱚᱱᱟ ᱟᱨᱫᱟᱥ ᱥᱟᱠᱟᱢ ᱧᱟᱢ ᱠᱟᱛᱮ ᱟᱡ ᱮ ᱢᱮᱱ ᱠᱮᱫᱟ, ᱱᱚᱣᱟ ᱪᱮᱛᱟᱱ ᱨᱮ ᱟᱨ ᱵᱤᱪᱟᱹᱨᱟᱹᱧ ᱟᱨ ᱞᱚᱜᱚᱱ ᱛᱮᱧ ᱧᱮᱞᱟ ᱡᱮ ᱱᱚᱣᱟ ᱥᱚᱝᱥᱳᱫᱷᱚᱱ ᱠᱟᱛᱮ ᱩᱰᱩᱠ ᱨᱮᱭᱟᱜ ᱤᱧ ᱪᱮᱥᱴᱟᱭᱟ᱾ ᱱᱚᱰᱮ ᱧᱮᱞᱚᱜ ᱠᱟᱱᱟ, ᱱᱩᱱᱟᱹᱜ ᱢᱟᱨᱟᱝ ᱱᱚᱰᱮ ᱯᱩᱨᱵᱤ ᱥᱤᱝᱵᱷᱩᱢ ᱡᱮᱞᱟ ᱨᱮ ᱟᱨ ᱱᱚᱣᱟ ᱥᱟᱱᱛᱟᱲᱤ ᱡᱚᱱᱚᱵᱚᱦᱩᱞ ᱪᱷᱮᱛᱨᱚ ᱨᱮ ᱢᱚᱴᱮ 11ᱴᱤ ᱯᱳᱥᱴ ᱠᱨᱤᱭᱮᱴ ᱟᱠᱟᱫ ᱟᱭ᱾ ᱚᱱᱟᱜᱮ ᱟᱹᱰᱤ ᱫᱩᱠ ᱨᱮᱱᱟᱜ ᱟᱨ ᱞᱟᱡᱟᱣ ᱟᱱᱟᱝ ᱠᱟᱛᱷᱟ ᱠᱟᱱᱟ᱾ ᱡᱟᱦᱟᱸ ᱫᱚ ᱱᱚᱰᱮ ᱜᱮ ᱥᱟᱱᱛᱟᱲ ᱜᱮ ᱢᱩᱠᱷᱭᱚᱢᱚᱱᱛᱨᱤ ᱟᱨ ᱵᱤᱫᱷᱟᱭᱚᱠ ᱠᱚ ᱢᱮᱱᱟᱜ ᱠᱚᱣᱟ, ᱟᱨ ᱠᱷᱟᱥ ᱠᱟᱭᱛᱮ JMM ᱨᱤᱱ, ᱡᱟᱦᱟᱸ ᱫᱚ ᱱᱩᱠᱩᱣᱟᱜ ᱩᱭᱦᱟᱹᱨ ᱜᱮ ᱠᱟᱱ ᱛᱟᱦᱮᱸᱜᱼᱟ, ᱡᱟᱦᱟᱸ ᱫᱚ ᱯᱟᱨᱴᱤ ᱨᱮᱱᱟᱜ ᱵᱮᱱᱟᱣ ᱟᱨ ᱨᱟᱡᱽ ᱨᱮᱱᱟᱜ ᱜᱚᱴᱷᱚᱱ ᱵᱷᱟᱥᱟ ᱟᱨ ᱥᱚᱝᱥᱠᱨᱤᱛᱤ ᱪᱮᱛᱟᱱ ᱨᱮ᱾ ᱟᱨ ᱥᱟᱱᱛᱟᱲ ᱠᱚᱣᱟᱜ ᱟᱹᱭᱩᱨ ᱛᱮᱜᱮ ᱱᱚᱰᱮ ᱡᱷᱟᱲᱠᱷᱚᱸᱰ ᱯᱚᱱᱚᱛ ᱧᱟᱢ ᱟᱠᱟᱱᱟ, ᱟᱨ ᱡᱷᱟᱲᱠᱷᱚᱸᱰ ᱯᱚᱱᱚᱛ ᱨᱮ ᱥᱮ ᱡᱷᱟᱲᱠᱷᱚᱸᱰᱤ ᱟᱨ ᱱᱚᱣᱟ ᱥᱟᱱᱛᱟᱲ ᱠᱚᱣᱟᱜ ᱜᱮ ᱮᱠᱫᱚᱢ ᱵᱷᱟᱥᱟ ᱥᱚᱝᱥᱠᱨᱤᱛᱤ ᱞᱩᱯᱛ ᱧᱮᱞᱚᱜ ᱠᱟᱱᱟ, ᱟᱹᱭᱫᱟᱹᱨ ᱜᱮ ᱵᱟᱝ ᱧᱟᱢᱚᱜ ᱠᱟᱱᱟ᱾ ᱟᱨ ᱱᱚᱰᱮ ᱚᱞᱚᱜ ᱯᱟᱲᱦᱟᱣ ᱟᱨ ᱡᱟᱦᱟᱸ D.El.Ed ᱟᱠᱟᱫ ᱠᱚ, B.Ed ᱟᱠᱟᱫ ᱠᱚ, ᱟᱭᱢᱟ ᱢᱮᱱᱟᱜ ᱠᱚᱣᱟ, ᱢᱮᱱᱠᱷᱟᱱ ᱱᱚᱣᱟ ᱪᱮᱛᱟᱱ ᱨᱮᱫᱚ ᱚᱠᱚᱭ ᱦᱚᱸ ᱵᱟᱝᱠᱚ ᱫᱷᱮᱭᱟᱱᱟᱜ ᱠᱟᱱᱟ᱾ ᱫᱩᱠ ᱨᱮᱱᱟᱜ ᱠᱟᱛᱷᱟ ᱫᱚ ᱱᱚᱣᱟ ᱠᱟᱱᱟ, ᱚᱱᱟ ᱤᱫᱤ ᱠᱟᱛᱮ ᱥᱟᱱᱛᱟᱲ ᱯᱟᱹᱴᱷᱩᱣᱟᱹ ᱜᱟᱶᱛᱟ ᱩᱭᱦᱟᱹᱨᱮᱜᱼᱟ, ᱟᱞᱮᱭᱟᱜ ᱦᱚᱠ ᱟᱨ ᱟᱹᱭᱫᱟᱹᱨ ᱫᱚ ᱚᱠᱟᱭᱮᱱᱟ? ᱨᱚᱲᱟ ᱠᱚ, ᱱᱮᱛᱟ ᱠᱚᱠᱚ ᱨᱚᱲᱟ, ᱟᱞᱮ ᱡᱮ ᱱᱚᱜᱼᱚᱭ ᱱᱮᱛᱟ ᱠᱚᱠᱚ ᱨᱚᱲᱮᱫ ᱛᱟᱦᱮᱸᱜᱼᱟ, ᱢᱩᱠᱠᱷᱚᱢᱚᱱᱛᱨᱤ ᱦᱚᱸ ᱨᱚᱲᱮᱫ ᱜᱮ ᱛᱟᱦᱮᱸᱜᱼᱟ ᱡᱮ 10ᱴᱤ ᱯᱟᱹᱴᱷᱩᱣᱟᱹ ᱨᱮ ᱢᱤᱫᱴᱟᱝ ᱢᱟᱪᱮᱫ ᱵᱟᱝ ᱤᱧ ᱮᱢᱟ ᱯᱮ ᱠᱟᱱᱟ, ᱟᱯᱮ ᱪᱤᱱᱛᱟᱹ ᱨᱮᱱᱟᱜ ᱠᱟᱛᱷᱟ ᱫᱚ ᱵᱟᱝ ᱠᱟᱱᱟ, ᱮᱠᱫᱚᱢ 10ᱴᱤ ᱨᱮ, 10ᱴᱤ ᱯᱟᱹᱴᱷᱩᱣᱟᱹ ᱨᱮ᱾ ᱟᱨ ᱱᱚᱰᱮ ᱧᱮᱞᱚᱜ ᱠᱟᱱᱟ, ᱚᱸᱰᱮ ᱞᱟᱹᱭᱮᱫᱼᱟᱭ ᱯᱟᱨ ᱠᱞᱟᱥ 10ᱴᱤ ᱥᱴᱩᱰᱮᱱᱴ᱾ ᱧᱮᱞᱚᱜᱚᱜ ᱠᱟᱱᱟ ᱱᱚᱰᱮ ᱨᱮᱥᱤᱭᱳ ᱡᱩᱫᱤ, ᱢᱮᱱᱠᱷᱟᱱ ᱫᱚ ᱢᱤᱫᱴᱟᱝ ᱠᱞᱟᱥ ᱨᱮ ᱡᱩᱫᱤ ᱱᱚᱴᱤ ᱡᱩᱫᱤ ᱠᱚ ᱦᱩᱭᱱᱟ, ᱮᱱᱠᱷᱟᱱ ᱫᱚ ᱚᱸᱰᱮ ᱯᱳᱥᱴ ᱵᱟᱝ ᱠᱨᱤᱭᱮᱴᱚᱜ ᱠᱟᱱᱟ᱾ ᱟᱸᱡᱚᱢ ᱥᱟᱸᱜᱮ ᱠᱮᱫᱟ ᱛᱮᱦᱮᱧ ᱥᱟᱱᱛᱟᱲ ᱯᱟᱹᱴᱷᱩᱣᱟᱹ ᱜᱟᱶᱛᱟ ᱩᱫᱽᱡᱳᱜᱽ ᱛᱮ ᱢᱤᱫ ᱢᱟᱦᱟ ᱨᱮᱱᱟᱜ ᱜᱟᱞᱢᱟᱨᱟᱣ ᱦᱩᱭᱱᱟ ᱜᱷᱟᱴᱥᱤᱞᱟᱹ ᱢᱟᱹᱡᱷᱤ ᱢᱟᱦᱟᱞ ᱨᱮ᱾ ᱟᱨ ᱱᱚᱣᱟ ᱜᱟᱞᱢᱟᱨᱟᱣ ᱨᱮ ᱯᱟᱹᱴᱷᱩᱣᱟᱹ ᱜᱟᱶᱛᱟ ᱨᱮᱱ ᱥᱟᱱᱟᱢ ᱞᱮᱠᱟᱱ ᱥᱚᱦᱮᱫ ᱥᱮ ᱟᱹᱜᱩᱣᱟᱹᱱ ᱠᱚ ᱥᱚᱦᱚᱨ ᱥᱮᱴᱮᱨ ᱠᱟᱛᱮ ᱱᱚᱣᱟ ᱜᱟᱞᱢᱟᱨᱟᱣ ᱠᱚ ᱥᱟᱹᱠᱷᱤ ᱥᱚᱵᱷᱟ ᱞᱮᱫᱟ᱾ ᱟᱨ ᱢᱩᱞ ᱡᱚᱥ ᱜᱮ ᱠᱟᱱᱟ ᱡᱮ ᱯᱩᱨᱵᱤ ᱥᱤᱝᱵᱷᱩᱢ ᱨᱮ ᱡᱟᱦᱟᱸ ᱥᱟᱱᱛᱟᱲ ᱢᱟᱪᱮᱫ ᱠᱚ ᱵᱟᱦᱟᱞᱤᱜ ᱠᱟᱱᱟ, ᱟᱨ ᱚᱱᱟ ᱢᱟᱪᱮᱫ ᱫᱚ ᱚᱱᱞᱤ ᱯᱷᱚᱨ 11ᱴᱤ, ᱟᱨ ᱡᱟᱦᱟᱸᱛᱮ ᱥᱚᱨᱠᱟᱨ ᱞᱟᱹᱭ ᱞᱮᱫ ᱛᱟᱦᱮᱸ 10 ᱴᱩ the point 1, ᱢᱟᱱᱮ 10 ᱡᱚᱱ ᱯᱟᱹᱴᱷᱩᱣᱟᱹ ᱨᱮ ᱢᱤᱫᱴᱤᱡ ᱴᱤᱪᱟᱨ, ᱢᱮᱱᱠᱷᱟᱱ ᱚᱱᱟ ᱴᱤᱪᱟᱨ ᱫᱚ ᱟᱹᱰᱤ ᱠᱚᱢ ᱥᱚᱝᱠᱷᱚᱠ ᱜᱮ, ᱟᱨ ᱚᱱᱟᱛᱮ ᱱᱩᱠᱩ ᱥᱟᱱᱛᱟᱲ ᱯᱟᱹᱴᱷᱩᱣᱟᱹ ᱜᱟᱶᱛᱟ ᱠᱚ ᱟᱹᱰᱤ ᱜᱮ ᱦᱚᱛᱟᱥ ᱟᱠᱟᱱᱟ ᱠᱚ, ᱟᱹᱰᱤ ᱜᱮ ᱫᱩᱠ ᱠᱚ ᱟᱴᱠᱟᱨ ᱮᱫᱟ᱾ ᱟᱨ ᱱᱚᱣᱟ ᱵᱟᱠᱷᱨᱟ ᱛᱮ ᱢᱤᱫ ᱢᱮᱢᱳᱨᱮᱱᱰᱟᱢ ᱥᱟᱠᱟᱢ ᱦᱚᱸ ᱪᱟᱞ ᱟᱫᱮᱭᱟ ᱠᱚ ᱥᱤᱨᱟᱹ ᱢᱚᱱᱛᱨᱤ ᱜᱮ, ᱟᱨ ᱱᱚᱣᱟ ᱵᱟᱠᱷᱨᱟ ᱜᱮ ᱞᱟᱹᱭ ᱠᱮᱫᱟ ᱠᱚ ᱡᱟᱦᱟᱸᱛᱮ ᱢᱟᱪᱮᱫ ᱥᱚᱝᱠᱷᱟ ᱵᱟᱲᱦᱟᱜ ᱢᱟ, ᱟᱨ ᱩᱱᱤ ᱦᱚᱸ ᱪᱮᱛᱟ ᱵᱟᱝᱢᱟ ᱟᱥᱥᱟᱥ ᱮᱢᱟᱜ ᱠᱚᱣᱟᱭ ᱯᱟᱹᱴᱷᱩᱣᱟᱹ ᱜᱟᱶᱛᱟ ᱯᱟᱦᱴᱟ ᱥᱮᱫ ᱠᱷᱚᱱ, ᱱᱚᱣᱟ ᱜᱮ ᱵᱟᱰᱟᱭ ᱟᱠᱟᱱᱟ᱾ ᱯᱩᱨᱵᱤ ᱥᱤᱝᱵᱷᱩᱢ ᱠᱷᱚᱱ ᱩᱯᱮᱱᱫᱨᱚ ᱦᱮᱢᱵᱨᱚᱢ, ᱴᱨᱟᱭᱤᱵᱽ ᱴᱤᱵᱷᱤ᱾